ᱚᱱᱟ ᱠᱷᱟᱹᱛᱤᱨ ᱠᱩᱲᱤ ᱟᱨ ᱠᱚᱲᱟ ᱴᱷᱮᱱ ᱢᱮᱱᱟ, ᱠᱟᱹᱴᱤᱡ ᱯᱟᱨᱟᱝ ᱥᱚᱢᱚᱭ ᱮᱢ ᱠᱟᱛᱮ ᱛᱮᱦᱮᱧᱟᱜ ᱵᱷᱤᱰᱤᱭᱳ ᱡᱟᱹᱨᱩᱲ ᱯᱮ ᱧᱮᱞᱟ, ᱪᱮᱫᱟᱜ ᱥᱮ ᱢᱤᱫᱴᱮᱱ ᱠᱩᱲᱤ ᱟᱨ ᱠᱚᱲᱟ ᱟᱹᱰᱤ ᱡᱟᱹᱥᱛᱤ ᱠᱤᱱ ᱫᱩᱞᱟᱹᱲ ᱞᱮᱫᱟ, ᱟᱨ ᱫᱩᱞᱟᱹᱲ ᱯᱚᱨᱮ ᱩᱱᱤ ᱠᱩᱲᱤ ᱫᱚ ᱩᱱᱤ ᱠᱚᱲᱟᱣᱟᱜ ᱫᱩᱞᱟᱹᱲ ᱵᱟᱭ ᱩᱯᱨᱩᱢ ᱫᱟᱲᱮᱭᱟᱜ ᱠᱷᱟᱹᱛᱤᱨ ᱛᱮ ᱩᱱᱤ ᱠᱩᱲᱤ ᱦᱚᱲ ᱫᱚ ᱢᱟᱱᱮ ᱢᱤᱫᱴᱮᱱ ᱮᱴᱟᱜ ᱡᱟᱹᱛᱤ ᱥᱚᱸᱜᱮ ᱫᱩᱞᱟᱹᱲ ᱫᱟ᱾ ᱢᱟᱱᱮ ᱦᱩᱫᱤᱥ ᱫᱟᱲᱮᱭᱟᱜ ᱠᱟᱱᱟ ᱯᱮ, ᱮᱴᱟᱜ ᱡᱟᱹᱛᱤ ᱥᱚᱸᱜᱮ᱾ ᱟᱨ ᱱᱚᱝᱠᱟ ᱜᱤᱧ ᱢᱮᱱᱟ ᱭᱟᱨ ᱜᱟᱛᱮ ᱠᱚ, ᱛᱤᱱᱟᱹᱜ ᱠᱷᱟᱨᱟᱯ᱾ ᱟᱨ ᱱᱩᱭ ᱠᱩᱲᱤ ᱦᱚᱲᱟᱜ ᱯᱷᱳᱴᱳ ᱫᱚ ᱱᱚᱰᱮ ᱯᱮ ᱧᱮᱞ ᱫᱟᱲᱮᱭᱟᱛᱟᱭ ᱠᱟᱱᱟ᱾ ᱚᱱᱟ ᱠᱷᱟᱹᱛᱤᱨ ᱤᱧ ᱢᱮᱱᱟ, ᱡᱟᱦᱟᱸ ᱫᱩᱱᱤᱭᱟᱹ ᱨᱮ ᱪᱤᱠᱟᱹᱜ ᱠᱟᱱᱟ, ᱟᱨ ᱚᱠᱟᱨᱮ ᱦᱚᱲ ᱠᱩᱲᱤ ᱠᱚ ᱨᱮᱯ ᱜᱚᱡ ᱠᱮᱫᱮᱭᱟ, ᱚᱠᱟᱨᱮ ᱪᱤᱞᱤ ᱠᱚ ᱜᱚᱡ ᱠᱮᱫᱮᱭᱟ ᱠᱚ, ᱠᱷᱟᱹᱞᱤ ᱯᱟᱹᱥᱤ ᱠᱮᱫᱮᱭᱟ ᱠᱚ, ᱪᱤᱞᱤ ᱜᱚᱡ ᱠᱮᱫᱮᱭᱟ, ᱮᱴᱟᱜ ᱡᱟᱹᱛᱤ ᱠᱚ ᱜᱚᱡ ᱠᱚᱣᱟ᱾ ᱦᱚᱲ ᱠᱩᱲᱤ ᱫᱚ ᱱᱚᱜᱼᱚ ᱱᱤᱭᱟᱹ ᱠᱷᱟᱹᱛᱤᱨ ᱛᱮᱜᱮ ᱠᱚ ᱜᱚᱡ ᱮᱫ ᱠᱚᱣᱟ᱾ ᱛᱚ ᱠᱩᱲᱤ ᱜᱤᱫᱽᱨᱟᱹ ᱴᱷᱮᱱ ᱱᱤᱭᱟᱹ ᱜᱤᱧ ᱢᱮᱱᱟ ᱭᱟᱨ, ᱟᱢ ᱡᱟᱦᱟᱸ ᱥᱚᱸᱜᱮ ᱜᱮᱢ ᱫᱩᱞᱟᱹᱲ ᱢᱮ, ᱢᱚᱡᱽ ᱛᱮ ᱦᱚᱲ ᱥᱚᱸᱜᱮ ᱫᱩᱞᱟᱹᱲ ᱢᱮ, ᱡᱟᱦᱟᱸᱭ ᱟᱹᱰᱤ ᱢᱚᱡᱽ ᱛᱮ ᱥᱩᱠ ᱛᱮᱢ ᱛᱟᱦᱮᱱᱟ᱾ ᱟᱨ ᱦᱟᱹᱱᱤ ᱱᱟᱹᱭ ᱡᱟᱹᱛᱤ ᱥᱚᱸᱜᱮᱢ ᱫᱩᱞᱟᱹᱲ ᱠᱷᱟᱱ ᱫᱚ ᱠᱷᱟᱹᱞᱤ ᱟᱢ ᱫᱚᱠᱚ ᱤᱭᱩᱡᱽ ᱢᱮᱭᱟ, ᱟᱨ ᱤᱭᱩᱡᱽ ᱠᱟᱛᱮ ᱯᱚᱨᱮ ᱛᱮᱠᱚ ᱟᱲᱟᱜ ᱜᱤᱰᱤ ᱠᱟᱢᱟ, ᱟᱨ ᱛᱟᱭᱚᱢ ᱛᱮᱫᱚᱢ ᱨᱟᱜ ᱵᱟᱲᱟᱭᱟ, ᱠᱚᱭ ᱵᱟᱲᱟᱭᱟᱢ ᱦᱟᱸᱰᱮ ᱱᱟᱰᱮ᱾ ᱛᱚ ᱜᱟᱛᱮ ᱠᱚ, ᱧᱮᱞ ᱯᱮ, ᱠᱩᱲᱤ ᱜᱤᱫᱽᱨᱟᱹ ᱛᱮᱦᱮᱧᱟᱜ ᱵᱷᱤᱰᱤᱭᱳ ᱛᱷᱚᱲᱟ ᱜᱟᱱ ᱦᱩᱫᱤᱥ ᱠᱟᱛᱮ ᱧᱮᱞ ᱯᱮ, ᱟᱨ ᱱᱚᱝᱠᱟ ᱫᱚ ᱟᱞᱚ ᱯᱮ ᱠᱟᱹᱢᱤ ᱛᱟᱵᱚᱱᱟ ᱭᱟᱨ᱾ ᱛᱷᱚᱲᱟ ᱜᱟᱱ ᱦᱩᱫᱤᱥ ᱵᱩᱫᱤᱥ ᱠᱟᱛᱮ ᱠᱟᱹᱢᱤ ᱛᱟᱵᱚᱱ ᱯᱮ ᱡᱟᱦᱟᱱᱟᱜ ᱫᱩᱞᱟᱹᱲ ᱜᱮ᱾ ᱧᱮᱞ ᱢᱮ, ᱡᱟᱦᱟᱱᱟᱜ ᱡᱤᱱᱤᱥ ᱜᱮ ᱟᱹᱰᱤ ᱥᱩᱠ ᱥᱟᱱᱛᱤ ᱛᱮ ᱡᱩᱫᱤᱢ ᱧᱟᱢ ᱠᱮᱫᱟ, ᱥᱩᱠ ᱨᱟᱹᱥᱠᱟᱹ ᱛᱮᱢ ᱧᱟᱢ ᱠᱮᱫᱟ, ᱛᱚᱵᱮ ᱱᱚᱣᱟ ᱡᱤᱱᱤᱥ ᱫᱚ ᱨᱟᱜ ᱨᱟᱜ ᱛᱮ ᱪᱟᱵᱟᱜ ᱛᱟᱢᱟ᱾ ᱡᱟᱦᱟᱱᱟᱜ ᱡᱤᱱᱤᱥ ᱜᱮ ᱟᱪᱠᱟ ᱧᱟᱢ ᱫᱚ ᱟᱪᱠᱟ ᱜᱮ ᱪᱟᱵᱟᱜᱼᱟ᱾ ᱛᱚ ᱛᱷᱚᱲᱟ ᱜᱟᱱ ᱦᱩᱫᱤᱥ ᱵᱩᱫᱤᱥ ᱠᱟᱛᱮ ᱠᱟᱹᱢᱤ ᱛᱟᱵᱚᱱ ᱯᱮ ᱛᱮᱦᱮᱧᱟᱜ ᱵᱷᱤᱰᱤᱭᱳ ᱢᱟᱫᱽᱫᱷᱚᱢ ᱛᱮ᱾ ᱛᱚ ᱧᱮᱞ ᱠᱟᱛᱮ ᱛᱷᱚᱲᱟ ᱜᱟᱱ ᱯᱮ ᱜᱩᱱᱟᱹᱱᱚᱜᱼᱟ, ᱟᱨ ᱱᱚᱝᱠᱟ ᱱᱚᱝᱠᱟ ᱠᱚᱨᱮ ᱛᱮᱦᱮᱧᱟᱜ ᱵᱷᱤᱰᱤᱭᱳ ᱥᱮᱭᱟᱨ ᱠᱚᱯᱮ, ᱡᱟᱦᱟᱸᱭ ᱢᱤᱫᱴᱮᱱ ᱠᱩᱲᱤ ᱦᱚᱲ ᱮᱴᱟᱜ ᱡᱟᱹᱛᱤ ᱥᱚᱸᱜᱮ ᱜᱟᱞᱢᱟᱨᱟᱜ ᱠᱟᱱᱟ᱾ ᱟᱨ ᱱᱚᱝᱠᱟᱱ ᱠᱩᱲᱤ ᱜᱤᱫᱽᱨᱟᱹ ᱫᱚ ᱵᱚᱭᱦᱟ ᱟᱵᱚ ᱫᱚᱵᱚᱱ ᱫᱟᱞ ᱧᱤᱨ ᱠᱚᱢᱟ, ᱟᱨ ᱱᱚᱝᱠᱟ ᱠᱷᱟᱹᱛᱤᱨ ᱛᱮᱜᱮ ᱟᱵᱚ ᱥᱚᱢᱟᱡᱽ ᱫᱚ ᱠᱩᱲᱤ ᱜᱤᱫᱽᱨᱟᱹ ᱠᱚ ᱵᱟᱹᱲᱤᱡ ᱰᱩᱵᱟᱹᱣ ᱪᱟᱵᱟᱭᱮᱫᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱨᱮ ᱢᱚᱱᱮ ᱟᱞᱚ ᱯᱮ ᱦᱟᱛᱟᱣᱟ, ᱟᱨ ᱠᱩᱥᱤᱭᱟᱜ ᱠᱷᱟᱱ ᱯᱮ ᱡᱟᱹᱨᱩᱲ ᱥᱮᱭᱟᱨ ᱛᱟᱵᱚᱱ ᱯᱮ᱾ ᱢᱟ ᱛᱚᱵᱮ ᱡᱚᱦᱟᱨ᱾